ᱮᱠᱮᱱ ᱩᱫ ᱠᱟᱱᱟ ᱫᱚ᱾ ᱟᱨ ᱱᱚᱜᱼᱚᱭ ᱧᱮᱞ ᱫᱟᱲᱮᱭᱟᱜ ᱠᱚ, ᱩᱫ ᱤᱧ ᱟᱹᱨᱩᱵᱮᱜᱼᱟ, ᱵᱟᱭ ᱟᱹᱨᱩᱵ ᱦᱩᱭ ᱠᱟᱫᱟ᱾ ᱱᱚᱜᱼᱚᱭ ᱛᱚ ᱮᱠᱫᱚᱢ ᱛᱟᱡᱟ ᱛᱟᱡᱟ᱾ ᱟᱨ ᱱᱤᱛᱚᱜ ᱫᱚ ᱱᱚᱜᱼᱚᱭ ᱞᱟᱫ ᱦᱩᱭ ᱟᱠᱟᱱᱟ, ᱮᱠᱫᱚᱢ ᱟᱹᱰᱤ ᱥᱚᱸᱫᱷᱟᱲ ᱜᱮ ᱥᱚ ᱠᱟᱱᱟ᱾ ᱟᱨ ᱧᱮᱞ ᱫᱟᱲᱮᱭᱟᱜ ᱠᱟᱱᱟ, ᱯᱷᱟᱥᱴ ᱴᱟᱭᱤᱢ ᱱᱚᱣᱟ ᱞᱟᱫ ᱦᱩᱭ ᱟᱠᱟᱱᱟ᱾ ᱟᱨ ᱧᱮᱞ ᱫᱟᱲᱮᱭᱟᱜ, ᱟᱹᱰᱤ ᱪᱮᱦᱨᱟ ᱧᱮᱞᱚᱜ ᱠᱟᱱᱟ ᱞᱟᱫ ᱩᱫ᱾ ᱩᱡᱽᱞᱟ ᱥᱟᱜ᱾ ᱟᱹᱰᱤ ᱢᱚᱡᱟ ᱥᱤᱵᱤᱞ ᱠᱟᱱᱟ᱾ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱱᱚᱜᱼᱚᱭ ᱥᱮᱛᱟᱜ ᱥᱮᱛᱟᱜ ᱨᱮ ᱩᱫ ᱟᱹᱜᱩ ᱦᱩᱭ ᱟᱠᱟᱱᱟ ᱵᱷᱟᱹᱭ᱾ ᱟᱨ ᱱᱚᱣᱟ ᱪᱮᱫ ᱩᱫ ᱠᱚ, ᱢᱟᱹᱰᱤ ᱩᱫ ᱠᱚ, ᱮᱢᱟᱱ ᱠᱚ, ᱯᱩᱴᱠᱟᱹ ᱠᱚ ᱵᱟᱨᱭᱟ ᱯᱮᱭᱟ ᱢᱮᱱᱟᱜ ᱠᱚᱜᱮᱭᱟ, ᱦᱮᱸ ᱥᱮ᱾ ᱟᱨ ᱱᱩᱠᱩ ᱠᱚᱜᱮ ᱱᱤᱛᱚᱜ ᱫᱚ ᱥᱟᱞᱟ ᱦᱩᱭᱩᱜᱼᱟ᱾ ᱱᱚᱜᱼᱚᱭ ᱥᱟᱞᱟᱧ ᱪᱷᱩᱴᱟᱹᱣ ᱟᱠᱟᱱ ᱜᱮᱭᱟ, ᱦᱮᱸ ᱥᱮ᱾ ᱟᱨ ᱱᱚᱰᱮ ᱜᱮ ᱥᱟᱞᱟᱭᱮᱫ ᱠᱚᱣᱟᱧ᱾ ᱱᱩᱠᱩ ᱛᱟᱨᱟ ᱧᱮᱞ ᱫᱟᱲᱮᱭᱟᱜ ᱠᱟᱱᱟ ᱯᱮ, ᱟᱹᱰᱤ ᱪᱮᱨᱦᱟ ᱠᱚ ᱧᱮᱞᱚᱜ ᱠᱟᱱᱟ, ᱪᱟᱛᱚᱢ ᱞᱮᱠᱟᱱ ᱩᱫ᱾ ᱟᱨ ᱱᱤᱛᱚᱜ ᱤᱧ ᱥᱟᱞᱟ ᱠᱚ ᱨᱮᱜᱮ ᱯᱷᱟᱴᱟᱯᱷᱟᱴ, ᱟᱨ ᱯᱚᱨᱮᱛᱮ ᱱᱩᱠᱩ ᱞᱟᱫ᱾ ᱟᱨ ᱱᱚᱜᱼᱚᱭ ᱛᱟᱹᱨᱤ ᱱᱚᱜᱼᱚ ᱱᱚᱝᱠᱟ ᱥᱟᱞᱟ ᱦᱩᱭᱩᱜᱼᱟ ᱵᱷᱟᱹᱭ ᱱᱩᱠᱩ᱾ ᱟᱨ ᱵᱮᱥᱤ ᱚᱸᱡᱽᱨᱟ ᱠᱚᱫᱚ ᱵᱟᱹᱱᱩᱜ ᱟᱱᱟ, ᱮᱠᱫᱚᱢ ᱥᱟᱯᱷᱟ ᱥᱟᱯᱷᱟ ᱜᱮᱭᱟ᱾ ᱟᱨ ᱱᱚᱣᱟ ᱩᱫ ᱫᱚ ᱵᱮᱥᱤ ᱚᱸᱡᱽᱨᱟ ᱵᱟᱭ ᱛᱟᱦᱮᱱᱟ, ᱮᱠᱫᱚᱢ ᱥᱟᱯᱷᱟ ᱜᱮᱭᱟ᱾ ᱟᱨ ᱱᱟᱛᱮ ᱛᱟᱡᱟ ᱛᱟᱡᱟ ᱤᱧᱟᱹᱜ ᱜᱟᱹᱫᱷᱟᱹᱨᱤ ᱟᱲᱟᱜ ᱤᱥᱤᱱ ᱦᱩᱭᱱᱟ ᱵᱷᱟᱹᱭ, ᱟᱹᱰᱤ ᱪᱮᱦᱨᱟ ᱧᱮᱞᱚᱜ ᱠᱟᱱᱟ, ᱵᱤᱞᱟᱹᱛᱤ ᱮᱢ ᱟᱠᱟᱱᱟ, ᱮᱠᱫᱚᱢ ᱛᱟᱡᱟ ᱛᱟᱡᱟ, ᱮᱠᱫᱚᱢ ᱪᱮᱫ ᱦᱚᱸ ᱥᱟᱨ ᱥᱟᱨᱯᱮᱴ ᱵᱟᱝ ᱮᱢ ᱟᱠᱟᱱᱟ᱾ ᱟᱨ ᱱᱚᱛᱮ ᱨᱮ ᱤᱧᱟᱹᱜ ᱱᱚᱜᱼᱚᱭ ᱛᱟᱹᱨᱤᱡ ᱯᱩᱴᱠᱟᱹ᱾ ᱟᱨ ᱱᱩᱠᱩ ᱛᱟᱨᱮ ᱥᱟᱞᱟ ᱴᱷᱤᱠ ᱠᱮᱫ ᱠᱚᱣᱟᱧ, ᱯᱩᱨᱟᱹ ᱟᱹᱨᱩᱵ ᱴᱷᱤᱠ ᱠᱮᱫ ᱠᱚᱣᱟᱧ, ᱦᱮᱸ ᱥᱮ, ᱮᱠᱫᱚᱢ ᱥᱟᱯᱷᱟ ᱜᱮᱠᱚ ᱧᱮᱞᱚᱜ ᱠᱟᱱᱟ᱾ ᱟᱨ ᱛᱷᱚᱲᱟ ᱥᱟ ᱫᱚ ᱪᱮᱫ ᱫᱟᱜ ᱫᱟᱜ ᱜᱮ, ᱱᱚᱥᱚᱢ ᱱᱚᱥᱚᱢ ᱜᱮ ᱢᱮᱱᱟᱜᱼᱟ, ᱯᱩᱨᱟᱹ ᱫᱟᱜ ᱵᱟᱝ ᱦᱟᱹᱡᱤᱫ ᱟᱠᱟᱱᱟ, ᱦᱮᱸ ᱥᱮ᱾ ᱛᱚ ᱚᱱᱟ ᱨᱮᱜᱮ ᱮᱢᱟᱵᱚ ᱵᱩᱞᱩᱝ, ᱵᱩᱞᱩᱝ ᱮᱢ ᱯᱚᱨᱮ ᱟᱵᱚ ᱮᱢᱟᱵᱚ ᱥᱟᱥᱟᱝ, ᱠᱟᱹᱴᱤᱡ ᱪᱩᱞᱩᱝ ᱥᱟᱥᱟᱝ, ᱵᱮᱥᱤ ᱵᱟᱵᱚ ᱮᱢᱟ᱾ ᱟᱨ ᱪᱮᱫ ᱫᱚ ᱱᱚᱣᱟ ᱨᱮᱜᱮ ᱥᱟᱥᱟᱝ ᱢᱚᱥᱞᱟ ᱢᱮᱥᱟ ᱟᱠᱟᱱᱟ, ᱚᱱᱟ ᱞᱟᱹᱜᱤᱫ ᱪᱮᱫ ᱦᱚᱸ ᱟᱨ ᱵᱟᱹᱧ ᱮᱢᱟ᱾ ᱟᱨ ᱠᱟᱹᱴᱤᱡ ᱪᱩᱞᱩᱝ ᱥᱩᱱᱩᱢ᱾ ᱟᱨ ᱱᱚᱣᱟ ᱠᱚ ᱮᱢ ᱯᱚᱨᱮ ᱟᱵᱚ ᱵᱮᱥ ᱴᱷᱤᱠ ᱱᱚᱜᱼᱚᱭ ᱱᱚᱰᱮ ᱫᱚ ᱠᱟᱹᱴᱤᱡ ᱢᱤᱫᱴᱤᱡ ᱢᱟᱹᱨᱤᱪ ᱮᱢ ᱟᱹᱧ ᱵᱷᱟᱹᱭ᱾ ᱤᱧ ᱢᱟ ᱤᱭᱟᱹ ᱵᱟᱹᱧ ᱫᱟᱲᱮᱭᱟᱜᱼᱟ, ᱱᱚᱝᱠᱟ ᱠᱚᱴᱮᱡ ᱠᱚᱴᱮᱡ ᱜᱩᱸᱰᱟᱹ ᱜᱩᱸᱰᱟᱹ ᱠᱟᱛᱮ ᱜᱮᱢ ᱦᱩᱭᱩᱜ ᱠᱟᱱᱟ᱾ ᱟᱨ ᱱᱚᱣᱟ ᱵᱮᱥ ᱴᱷᱤᱠ ᱢᱤᱞᱟᱹᱣ ᱟᱵᱚ, ᱟᱫᱚ ᱫᱟᱜ ᱚᱰᱚᱠᱮᱱᱟ ᱟᱹᱰᱤ ᱥᱚᱠᱛᱚ᱾ ᱟᱨ ᱱᱤᱛᱚᱜ ᱫᱚ ᱥᱟᱠᱟᱢ ᱨᱮ ᱮᱢ ᱠᱟᱛᱮ ᱵᱚᱱ ᱯᱚᱴᱚᱢᱟ, ᱞᱟᱫ ᱞᱮᱠᱟ ᱞᱟᱹᱭ ᱥᱮ᱾ ᱛᱚ ᱢᱤᱫ ᱞᱟᱫ ᱜᱟᱱ ᱦᱩᱭᱩᱜᱼᱟ᱾ ᱱᱚᱜᱼᱚᱭ ᱛᱟᱨᱮ ᱤᱥᱤᱱ ᱠᱟᱛᱮ ᱛᱤᱱᱟᱹᱜ ᱰᱷᱮᱨ ᱧᱮᱞᱚᱜᱼᱟ᱾ ᱟᱨ ᱱᱚᱣᱟ ᱪᱮᱛᱟᱱ ᱛᱮ ᱱᱚᱣᱟ ᱵᱟᱨᱭᱟ ᱥᱟᱠᱟᱢ ᱛᱮᱜᱮ ᱯᱮᱭᱟ ᱥᱟᱠᱟᱢ, ᱟᱨ ᱱᱚᱛᱮ ᱨᱮ ᱯᱩᱱᱭᱟᱹ ᱥᱟᱠᱟᱢ ᱦᱮᱸ ᱥᱮ᱾ ᱛᱮ ᱱᱚᱣᱟ ᱯᱟᱹᱴᱤᱭᱟᱵᱚ ᱦᱮᱸ ᱥᱮ᱾ ᱯᱟᱹᱴᱤ ᱠᱟᱛᱮ ᱱᱤᱛᱚᱜ ᱱᱚᱜᱼᱚᱭ ᱦᱟᱞᱠᱟ ᱦᱟᱞᱠᱟ ᱟᱝᱜᱽᱨᱟ ᱢᱮᱱᱟᱜ ᱜᱮᱭᱟ, ᱱᱚᱣᱟ ᱟᱝᱜᱽᱨᱟ ᱨᱮᱜᱮ ᱤᱥᱤᱱ ᱦᱩᱭ ᱟᱵᱚ ᱱᱤᱛᱚᱜ ᱫᱚ᱾ ᱞᱟᱫ ᱤᱥᱤᱱ ᱟᱨ ᱱᱚᱰᱮ ᱤᱥᱤᱱᱚᱜᱼᱟ᱾ ᱢᱤᱫ ᱯᱟᱥᱴᱟ ᱞᱟᱜᱮ ᱜᱮ ᱤᱥᱤᱱᱚᱜᱼᱟ ᱟᱨ ᱩᱥᱠᱮ ᱵᱟᱫ ᱫᱩᱥᱨᱟ ᱯᱟᱥᱴᱟ ᱱᱚᱜᱼᱚᱭ ᱯᱟᱞᱴᱤ ᱦᱩᱭᱱᱟ, ᱢᱤᱫ ᱯᱟᱥᱴᱟ ᱫᱚ ᱤᱥᱤᱱ ᱦᱩᱭᱱᱟ ᱱᱚᱜᱼᱚᱭ ᱛᱟᱨᱮ᱾ ᱟᱨ ᱱᱚᱜᱼᱚᱭ ᱛᱟᱨᱮ ᱤᱥᱤᱱ ᱮᱱᱟ ᱵᱷᱟᱹᱭ ᱞᱟᱫ ᱩᱫ᱾ ᱧᱮᱞ ᱫᱟᱲᱮᱭᱟᱜ ᱠᱟᱱᱟ, ᱥᱚ ᱢᱟ ᱟᱹᱰᱤ ᱪᱮᱦᱨᱟ ᱥᱚ ᱦᱤᱡᱩᱜ ᱠᱟᱱᱟ᱾ ᱟᱨ ᱧᱮᱞ ᱨᱮ ᱪᱮᱫ ᱞᱮᱠᱟ ᱧᱮᱞᱚᱜ ᱠᱟᱱᱟ, ᱟᱹᱰᱤ ᱪᱮᱦᱨᱟ᱾ ᱟᱫᱚ ᱦᱟᱞᱠᱟ ᱦᱟᱞᱠᱟ ᱢᱤᱫ ᱥᱟᱭᱤᱰ ᱫᱚ ᱨᱚᱸᱜᱚᱭᱮᱱᱟ, ᱵᱤᱱ ᱯᱟᱞᱮ ᱢᱮᱱᱤᱧ ᱥᱮᱸᱜᱮᱞ ᱩᱱᱟᱹᱜ ᱵᱟᱭ ᱛᱟᱦᱮᱸ ᱠᱟᱱᱟ, ᱢᱚᱛᱞᱚᱵ ᱟᱝᱜᱽᱨᱟ ᱩᱱᱟᱹᱜ ᱵᱟᱝ ᱛᱟᱦᱮᱸ ᱠᱟᱱᱟ, ᱛᱚ ᱞᱟᱛᱟᱨ ᱟᱝᱜᱽᱨᱟ ᱛᱟᱦᱮᱸ ᱠᱟᱱᱟ, ᱚᱱᱟ ᱞᱟᱹᱜᱤᱫ ᱨᱚᱸᱜᱚᱭᱮᱱᱟ ᱢᱤᱫ ᱥᱟᱭᱤᱰ ᱫᱚ᱾ ᱟᱨ ᱢᱤᱫ ᱥᱟᱭᱤᱰ ᱫᱚ ᱴᱷᱤᱠ ᱜᱮᱭᱟ ᱥᱮ᱾ ᱟᱹᱰᱤ ᱥᱩᱱᱫᱚᱨ ᱜᱮ ᱥᱚ ᱠᱟᱱᱟ ᱵᱷᱟᱹᱭ, ᱪᱮᱫ ᱤᱧ ᱢᱮᱱᱟ, ᱵᱟᱹᱧ ᱞᱟᱹᱭ ᱫᱟᱲᱮᱭᱟᱯᱮᱭᱟ, ᱞᱮᱠᱤᱱ ᱟᱹᱰᱤ ᱥᱤᱵᱤᱞ ᱜᱮ ᱥᱚ ᱠᱟᱱᱟ᱾ ᱛᱚ ᱡᱚᱢ ᱨᱮ ᱛᱤᱱᱟᱹᱜ ᱪᱮᱦᱨᱟ ᱪᱚᱝ ᱵᱩᱡᱷᱟᱹᱜᱼᱟ᱾ ᱛᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱟᱹᱰᱤ ᱪᱮᱦᱨᱟ ᱧᱮᱞᱚᱜ ᱠᱟᱱᱟ ᱟᱨ ᱥᱚ ᱟᱹᱰᱤ ᱥᱩᱱᱫᱚᱨ ᱥᱚ ᱠᱟᱱᱟ᱾ ᱟᱨ ᱤᱧ ᱱᱚᱝᱠᱟ ᱞᱟᱫ ᱩᱫ ᱫᱚ ᱤᱧ ᱦᱟᱸᱜ ᱯᱷᱟᱥᱴ ᱴᱟᱭᱤᱢ ᱜᱮ ᱞᱟᱫ ᱟᱠᱟᱫ ᱤᱧ ᱱᱚᱣᱟ, ᱦᱮᱸ ᱥᱮ᱾ ᱟᱨ ᱡᱚᱢ ᱦᱚᱸ ᱦᱟᱱᱟ ᱯᱷᱟᱥᱴ ᱴᱟᱭᱤᱢ ᱜᱤᱧ ᱡᱚᱢᱟ, ᱦᱮᱸ ᱥᱮ᱾ ᱧᱮᱞ ᱯᱮ ᱱᱚᱜᱼᱚᱭ ᱛᱟᱹᱨᱤᱡ ᱫᱚ ᱨᱚᱸᱜᱚ ᱨᱚᱸᱜᱚ ᱧᱚᱜ ᱮᱱᱟ᱾ ᱥᱟᱵ ᱫᱚ ᱪᱮᱫ ᱦᱚᱸ ᱵᱟᱹᱧ ᱧᱮᱞ ᱞᱮᱫᱮᱭᱟ᱾ ᱟᱨ ᱱᱟᱣᱟ ᱚᱲᱟᱜ ᱫᱚᱧ ᱪᱟᱹᱵᱤ ᱟᱠᱟᱫ ᱢᱮᱛᱟᱭ᱾ ᱟᱹᱰᱤ ᱡᱟᱞᱟᱭ ᱮᱱᱠᱷᱟᱱ ᱢᱟ᱾ ᱫᱚᱲᱟᱭ ᱦᱮᱡ ᱟᱠᱟᱫ ᱛᱟᱭ ᱢᱟ, ᱤᱧ ᱢᱤᱫ ᱫᱷᱟᱣ ᱡᱟᱞᱟᱭᱮᱱᱟ, ᱢᱮᱛᱟᱭ ᱠᱟᱱᱟ, "ᱟᱫᱚ ᱡᱟᱶᱟᱭ ᱠᱚ ᱡᱚᱛᱚᱢ ᱞᱟᱜᱟ ᱯᱩᱴᱟᱹ ᱠᱚᱣᱟ᱾" ᱟᱨ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱮ ᱫᱟᱜ ᱢᱟᱹᱰᱤ ᱫᱟᱠᱟ ᱛᱤᱧ, ᱟᱹᱰᱤ ᱥᱤᱵᱤᱞ ᱥᱤᱵᱤᱞ ᱞᱚᱞᱚ ᱫᱟᱠᱟ᱾ ᱱᱚᱛᱮ ᱨᱮ ᱟᱹᱞᱩ ᱵᱷᱩᱸᱡᱟᱹ, ᱱᱚᱛᱮ ᱨᱮ ᱟᱲᱟᱜ ᱩᱛᱩ, ᱟᱨ ᱱᱚᱛᱮ ᱨᱮᱫᱚ ᱩᱫ ᱞᱟᱫ᱾ ᱟᱹᱰᱤ ᱥᱤᱵᱤᱞ ᱥᱤᱵᱤᱞ, ᱟᱹᱰᱤ ᱪᱮᱦᱨᱟ ᱠᱚ ᱞᱟᱫ ᱟᱠᱟᱱ ᱛᱚ᱾ ᱩᱫᱽᱞᱟ ᱥᱟᱵ᱾ ᱟᱹᱰᱤ ᱢᱚᱡᱟ ᱥᱤᱵᱤᱞ ᱠᱟᱱᱟ᱾ ᱢᱮᱱᱟᱢ ᱫᱤᱱ᱾